5ই জুন বিশ্ব পরিবেশ দিবস উপলক্ষে বাঁকুড়া দক্ষিণ বনবিভাগের অন্তর্গত ᱛᱮᱦᱮᱧᱟᱜ ᱢᱩᱞ ᱩᱫᱽᱫᱮᱥᱥᱚ ᱦᱩᱭᱩᱜ ᱠᱟᱱᱟ, ᱢᱟᱱᱮ, 5ই ᱡᱩᱱ ᱵᱤᱥᱥᱚ ᱯᱚᱨᱤᱵᱮᱥ ᱫᱤᱵᱚᱥ ᱨᱮ ᱢᱚᱴᱟᱢᱩᱴᱤ ᱦᱚᱲ ᱥᱚᱪᱮᱛᱚᱱ ᱞᱟᱹᱜᱤᱫ ᱡᱟᱦᱟᱸ ᱯᱨᱳᱜᱨᱟᱢ ᱛᱟᱦᱮᱸ ᱠᱟᱱᱟ, ᱯᱞᱟᱥᱴᱤᱠ, ᱢᱟᱱᱮ, ᱡᱟᱦᱟᱸ ᱟᱵᱚᱨᱡᱚᱱᱟ ᱡᱷᱤᱞᱡᱷᱤᱞᱤ, ᱛᱟᱨ আজকে মেনলি আমাদের বিশ্ব পরিবেশ দিবস উপলক্ষে প্লাস্টিক বর্জন কর্মসূচিকে রাখা হয়েছে। তার সঙ্গে পরিবেশটাকে পরিষ্কার পরিচ্ছন্ন রাখা এবং মানুষকে অ্যাওয়ার করা, সচেতন করা, এই হচ্ছে আমাদের মূল কর্মসূচি ছিল আজকে। বন বিভাগের অন্তর্গত রানীবাঁধ বনাঞ্চলের পক্ষ থেকে আজ 5ই জুন বিশ্ব পরিবেশ দিবস উপলক্ষে এক বিশেষ পথসভার আয়োজন করা হয়েছিল। এই পথসভার প্রধান কর্মসূচি হিসাবে রাখা হয়েছে প্লাস্টিক দ্রব্য বর্জন করুন, গাছ লাগান, প্রাণ বাঁচান। আমরা বাংলা বন্ধ কর্মসূচি গ্রহণ করতে বাধ্য হয়েছি। তাই সকল ব্যবসায়ী বন্ধুগণের কাছে অনুরোধ, আপনারা ওই দিন সমস্ত দোকানপাট, হাট বাজার বন্ধ রেখে আমাদের কর্মসূচিতে সামিল হবেন এবং আমাদের বন্ধকে সফল করতে সহযোগিতা করবেন। ᱫᱤᱞᱤᱯ ᱢᱟᱱᱰᱤ᱾ ᱱᱚᱜᱼᱚᱭ ᱡᱮ ᱵᱟᱭᱤᱠ ᱨᱮᱞᱤ ᱦᱩᱭᱱᱟ, ᱢᱚᱴᱟᱢᱩᱴᱤ ᱛᱤᱱᱟᱹᱜ ᱜᱟᱱ ᱟᱹᱛᱩ ᱵᱮᱱ ᱠᱚᱵᱷᱟᱨ ᱠᱮᱫᱟ? ᱱᱚᱣᱟ ᱨᱮ ᱞᱮᱠᱷᱟ ᱜᱚᱴᱟ ᱫᱚ ᱱᱤᱛᱚᱜ ᱧᱟᱢᱚᱜ ᱠᱟᱱᱟ, ᱱᱚᱣᱟ ᱨᱟᱭᱱᱟ ᱵᱞᱚᱠ ᱨᱮ ᱟᱹᱞᱤᱧ ᱡᱮ ᱟᱹᱛᱩ ᱠᱚᱞᱤᱧ ᱫᱟᱬᱟ ᱠᱮᱫᱟ, ᱦᱩᱭᱩᱜᱼᱟ ᱢᱚᱴᱟᱢᱩᱴᱤ ᱱᱤᱛᱚᱜ ᱫᱷᱟᱹᱵᱤᱡ ᱛᱮ ᱞᱮᱠᱷᱟ ᱡᱚᱠᱷᱟ ᱨᱮ ᱦᱤᱡᱩᱜ ᱠᱟᱱ ᱛᱟᱹᱞᱤᱧᱟ ᱯᱨᱟᱭ 180-90 ᱟᱹᱛᱩ ᱞᱤᱧ ᱫᱟᱬᱟ ᱠᱮᱫᱟ᱾ ᱟᱨ ᱵᱟᱭᱤᱠ ᱦᱚᱸ ᱱᱩᱱᱟᱹᱜ ᱜᱟᱱ ᱜᱮ ᱛᱟᱦᱮᱸ ᱠᱟᱱᱟ᱾ ᱱᱤᱛᱚᱜ ᱫᱚ ᱟᱥᱛᱮ ᱟᱥᱛᱮ ᱠᱚᱢ ᱪᱟᱞᱟᱜ ᱠᱟᱱᱟ, ᱢᱟᱱᱮ ᱱᱤᱛᱚᱜ ᱫᱚ ᱚᱵᱮᱲᱟ ᱪᱟᱞᱟᱜ ᱠᱟᱱᱟ, ᱚᱱᱟ ᱠᱷᱟᱹᱛᱤᱨ ᱛᱮ ᱠᱚᱢᱚᱜ ᱠᱟᱱᱟ᱾ ᱱᱚᱝᱠᱟ ᱨᱮ ᱟᱹᱛᱩ ᱟᱹᱛᱩ ᱫᱟᱬᱟ ᱠᱟᱛᱮ ᱡᱟᱦᱟᱸ ᱠᱚᱞᱤᱧ ᱵᱩᱡᱷᱟᱹᱣ ᱠᱮᱫ, ᱥᱮ ᱢᱟᱹᱡᱷᱤ ᱵᱟᱵᱟ ᱥᱟᱶ ᱜᱟᱞᱢᱟᱨᱟᱣ ᱠᱟᱛᱮ ᱡᱟᱦᱟᱸ ᱠᱚᱞᱤᱧ ᱵᱩᱡᱷᱟᱹᱣ ᱠᱮᱫ, ᱥᱮ ᱟᱹᱞᱤᱧ ᱛᱤᱱᱟᱹᱜ ᱴᱟ ᱞᱤᱧ ᱵᱩᱡᱷᱟᱹᱣ ᱫᱟᱲᱮᱭᱟᱫ ᱠᱚ, ᱩᱱᱠᱩ ᱴᱷᱮᱱ ᱥᱮᱱ ᱠᱟᱛᱮ ᱟᱹᱰᱤ ᱥᱟᱭ ᱞᱤᱧ ᱧᱟᱢ ᱠᱟᱫᱟ᱾ ᱦᱟᱯᱮᱱ ᱫᱤᱱ ᱜᱮ ᱚᱱᱟ ᱨᱮᱭᱟᱜ ᱥᱟᱭ ᱨᱮᱭᱟᱜ ᱫᱚ ᱯᱨᱚᱢᱟᱱ ᱫᱚ ᱧᱟᱢᱚᱜᱼᱟ᱾ ᱱᱤᱛᱚᱜ ᱫᱚ ᱦᱚᱭᱛᱳ ᱟᱹᱰᱤ ᱟᱹᱰᱤ ᱞᱟᱹᱴᱩ ᱞᱟᱹᱴᱩ ᱫᱚᱢᱮ ᱢᱮᱱ ᱠᱟᱛᱮ ᱫᱚ ᱵᱟᱝ ᱦᱩᱭᱩᱜ ᱛᱟᱹᱞᱤᱧᱟ᱾ ᱚᱱᱟ ᱫᱚ 8ই ᱡᱩᱱ ᱮᱱᱦᱤᱞᱳᱜ ᱠᱚ ᱡᱚᱛᱚ ᱠᱚ ᱢᱟᱱᱮ ᱯᱨᱚᱢᱟᱱ ᱠᱚ ᱮᱢᱟ᱾ ᱵᱟᱝ, ᱟᱨ ᱢᱤᱫᱴᱟᱝ ᱵᱤᱥᱚᱭ ᱦᱩᱭᱩᱜ ᱠᱟᱱᱟ, ᱡᱟᱦᱟᱸ ᱫᱚ ᱡᱮ ᱟᱹᱛᱩ ᱟᱹᱛᱩ ᱥᱮᱱ ᱠᱟᱛᱮᱫ ᱢᱟᱹᱡᱷᱤ ᱵᱟᱵᱟ ᱛᱟᱠᱚ ᱴᱷᱮᱱ ᱱᱚᱣᱟ ᱠᱷᱚᱵᱚᱨ ᱠᱚ ᱞᱟᱦᱟᱛᱮ ᱱᱚᱜᱼᱚ ᱱᱚᱝᱠᱟ ᱵᱟᱝ ᱥᱮᱱ ᱠᱟᱱᱟ᱾ ᱱᱚᱣᱟ ᱠᱚ ᱟᱸᱡᱚᱢ ᱠᱟᱛᱮᱫ ᱩᱱᱠᱩ ᱟᱹᱰᱤ ᱨᱟᱹᱥᱠᱟᱹ ᱠᱚ ᱟᱴᱠᱟᱣ ᱠᱮᱫᱟ ᱡᱮ ᱟᱞᱮ ᱦᱚᱸ ᱱᱚᱣᱟ ᱨᱮ ᱢᱤᱫ ᱡᱩᱢᱤᱫ ᱠᱟᱛᱮᱫ ᱢᱟᱱᱮ ᱠᱮᱴᱮᱡ ᱠᱟᱛᱮ ᱱᱚᱣᱟ ᱞᱟᱹᱲᱦᱟᱹᱭ ᱞᱮ ᱟᱬᱜᱚᱱ ᱠᱟᱱᱟ᱾ ᱱᱤᱝᱠᱟᱹᱱᱟᱜ᱾ ᱟᱢᱟᱜ ᱧᱩᱛᱩᱢ? ᱤᱧ ᱫᱚ ᱫᱤᱱᱚᱵᱚᱱᱫᱷᱩ ᱵᱟᱥᱠᱮ᱾ ᱟᱢᱟᱜ ᱩᱯᱨᱩᱢ? ᱩᱯᱨᱩᱢ ᱫᱚ ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱩᱞᱩᱠ ᱢᱮᱢᱵᱟᱨ᱾ ᱱᱚᱜᱼᱚᱭ ᱡᱮ ᱛᱮᱦᱮᱧ ᱵᱟᱭᱤᱠ ᱨᱮᱞᱤ ᱦᱩᱭᱱᱟ, ᱱᱚᱣᱟ ᱵᱟᱭᱤᱠ ᱨᱮᱞᱤ ᱨᱮ ᱟᱵᱮᱱ ᱥᱮᱛᱟᱜ ᱠᱷᱚᱱᱟᱜ ᱢᱮᱱᱟᱜ ᱵᱮᱱᱟ, ᱢᱟᱹᱡᱷᱤ ᱵᱟᱵᱟ ᱠᱚ ᱪᱮᱫ ᱞᱮᱠᱟ ᱟᱵᱮᱱ ᱥᱟᱭ ᱵᱮᱱ ᱧᱟᱢ ᱠᱮᱫᱟ? ᱟᱫᱚ ᱢᱟᱹᱡᱷᱤ ᱵᱟᱵᱟ ᱛᱟᱠᱚ ᱫᱚ ᱡᱟᱦᱟᱸ ᱟᱹᱛᱩ ᱞᱮ ᱵᱚᱞᱚᱜ ᱠᱟᱱᱟ, ᱯᱨᱚᱛᱛᱮᱠᱴᱟ ᱟᱹᱛᱩ ᱨᱮᱜᱮ ᱟᱹᱰᱤ ᱜᱚᱲᱚ ᱠᱚ ᱮᱢᱚᱜᱼᱟ᱾ ᱱᱚᱣᱟ ᱜᱮ ᱠᱟᱨᱚᱱ ᱟᱹᱫᱤᱵᱟᱹᱥᱤ ᱢᱟᱱᱛᱮ ᱢᱟ ᱵᱟᱧᱪᱟᱣ ᱠᱷᱚᱱ ᱜᱩᱡᱩᱜ ᱰᱟᱦᱟᱨ ᱠᱚ ᱥᱮᱴᱮᱨ ᱮᱱᱟ᱾ ᱟᱨ ᱱᱤᱛᱚᱜ ᱟᱹᱫᱤᱵᱟᱹᱥᱤ ᱟᱵᱚ ᱢᱟᱹᱡᱷᱤ ᱵᱟᱵᱟ ᱠᱚ ᱡᱩᱫᱤ ᱜᱚᱲᱚ ᱵᱟᱝ ᱠᱚ ᱮᱢᱟ, ᱛᱟᱦᱚᱞᱮ ᱟᱜᱟᱢᱤ ᱫᱤᱱ ᱟᱨᱚ ᱵᱚᱱ ᱪᱟᱵᱟᱜᱼᱟ᱾ ᱟᱫᱚ ᱱᱚᱣᱟ ᱤᱫᱤ ᱠᱟᱛᱮ ᱫᱚ ᱵᱩᱡᱷᱟᱹᱣ ᱪᱟᱞᱟᱜ ᱠᱟᱱᱟ, ᱡᱟᱦᱟᱸᱭ ᱠᱚ ᱵᱟᱝ ᱠᱚ ᱵᱟᱲᱟᱭᱟ, ᱵᱟᱨᱛᱟ ᱠᱚ ᱟᱨᱚ ᱯᱟᱥᱱᱟᱣ ᱪᱟᱞᱟᱜ ᱠᱟᱱᱟ᱾ ᱛᱚ ᱡᱟᱦᱟᱸ ᱨᱮᱜᱮ ᱞᱮ ᱵᱚᱞᱚᱜ ᱠᱟᱱᱟ, ᱥᱚᱛᱚᱥᱯᱷᱩᱨᱛᱚ ᱥᱟᱲᱟ ᱞᱮ ᱧᱟᱢᱟ᱾ ᱟᱛᱳ ᱟᱛᱳ ᱞᱮ ᱫᱟᱬᱟᱱ ᱠᱟᱱᱟ, ᱜᱚᱴᱟ ᱨᱟᱭᱱᱟ 1 ᱱᱚᱢᱵᱚᱨ, 2 ᱱᱚᱢᱵᱚᱨ, ᱜᱚᱴᱟ ᱟᱹᱫᱤᱵᱟᱹᱥᱤ ᱴᱚᱴᱷᱟ ᱠᱚ, ᱡᱟᱦᱟᱸ ᱠᱚᱨᱮ ᱥᱟᱱᱛᱟᱞ ᱠᱚ ᱢᱮᱱᱟᱜ ᱠᱚᱣᱟ, ᱡᱟᱦᱟᱸ ᱠᱚᱨᱮ ᱢᱩᱱᱰᱟ ᱠᱚ ᱢᱮᱱᱟᱜ ᱠᱚᱣᱟ, ᱡᱟᱦᱟᱸ ᱠᱚ ᱠᱚᱲᱟ ᱠᱚ ᱢᱮᱱᱟᱜ ᱠᱚᱣᱟ, ᱡᱷᱚᱛᱚ ᱟᱛᱳ ᱠᱮ ᱟᱛᱳ ᱢᱟᱹᱡᱷᱤ ᱠᱚ ᱠᱟᱹᱴᱤᱡ ᱞᱮ ᱪᱮᱸᱜᱷᱟ ᱦᱚᱴᱚ ᱟᱠᱚ ᱠᱟᱱᱟ᱾ ᱫᱟᱨᱟᱭ ᱠᱟᱱ 8ᱮᱭ ᱡᱩᱱ ᱰᱟᱦᱟᱨ ᱡᱟᱨᱯᱟ ᱠᱷᱟᱹᱛᱤᱨ ᱛᱮ ᱫᱚᱸᱜᱮᱞ ᱫᱚᱸᱜᱮᱞ ᱪᱟᱞᱟᱣ ᱠᱟᱛᱮ ᱰᱟᱦᱟᱨ ᱡᱟᱨᱯᱟ ᱡᱮᱱᱚ ᱥᱟᱹᱠᱷᱤ ᱥᱚᱵᱷᱟᱜ ᱛᱟᱵᱚᱱ ᱢᱟ, ᱚᱱᱟ ᱵᱟᱠᱷᱨᱟ ᱛᱮᱜᱮ ᱟᱛᱳ ᱟᱛᱳ ᱞᱮ ᱫᱟᱬᱟᱱ ᱠᱟᱱᱟ᱾ ᱜᱷᱟᱴ ᱨᱮ ᱢᱟᱴᱷ ᱨᱮ ᱱᱚᱣᱟ ᱜᱮᱵᱚᱱ ᱟᱞᱳᱪᱚᱱᱟᱭ ᱢᱟ ᱡᱮ 8ᱮᱭ ᱡᱩᱱ ᱫᱚ ᱠᱟᱹᱢᱤ ᱵᱟᱹᱜᱤ ᱠᱟᱛᱮ ᱵᱚᱱ ᱪᱟᱞᱟᱜᱼᱟ᱾